ᱠᱩᱝᱠᱟᱹᱭ ᱱᱟᱹᱭ ᱜᱤᱫᱟᱹᱨᱮ, ᱤᱧ ᱫᱚ ᱟᱢᱟᱜ ᱫᱩᱞᱟᱹᱲ ᱨᱮ᱾ ᱠᱩᱝᱠᱟᱹᱭ ᱱᱟᱹᱭ ᱜᱤᱫᱟᱹᱨᱮ, ᱤᱧ ᱫᱚ ᱟᱢᱟᱜ ᱫᱩᱞᱟᱹᱲ ᱨᱮ, ᱟᱢᱟᱜ ᱢᱩᱞᱩᱡ ᱞᱟᱸᱫᱟ ᱨᱮ, ᱠᱩᱦᱩ ᱪᱮᱬᱮ ᱟᱲᱟᱝ᱾ ᱤᱭᱩᱴᱩᱵᱽ ᱜᱟᱛᱮ ᱠᱚ, ᱤᱧ ᱜᱮ ᱦᱚᱯᱱᱟ ᱥᱚᱨᱮᱱ ᱟᱨ ᱟᱯᱮ ᱧᱮᱞ ᱠᱟᱱ ᱥᱟᱱᱛᱟᱞᱤ ᱞᱟᱭᱤᱵᱷ 24᱾ ᱡᱮ ᱠᱩᱝᱠᱟᱹᱭ ᱱᱟᱹᱭ ᱜᱤᱫᱟᱹᱨᱮ 3 ᱵᱚᱪᱷᱚᱨ ᱞᱟᱦᱟ ᱨᱮᱯᱮ ᱧᱮᱞ ᱞᱮᱫᱟ, ᱡᱮ ᱱᱚᱣᱟ ᱨᱮᱫᱚ, ᱱᱚᱣᱟ ᱨᱮᱱ ᱥᱤᱝᱜᱟᱨ ᱫᱚᱭ ᱦᱩᱭᱩᱜ ᱠᱟᱱᱟ ᱵᱤᱥᱟᱞ ᱠᱩᱢᱟᱨ ᱥᱟᱦ ᱟᱨ ᱮᱠᱴᱚᱨ ᱫᱚᱠᱤᱱ ᱦᱩᱭᱩᱜ ᱠᱟᱱᱟ ᱫᱤᱯᱚᱠ ᱴᱩᱰᱩ ᱟᱨ ᱱᱤᱛᱩ ᱦᱮᱢᱵᱨᱚᱢ ᱠᱤᱱ ᱮᱠᱴᱚᱨ ᱞᱮᱠᱟ ᱛᱮᱠᱤᱱ ᱠᱟᱹᱢᱤ ᱞᱮᱫᱟ᱾ ᱟᱨ ᱱᱚᱣᱟ ᱫᱚ ᱠᱮᱢᱮᱨᱟᱢᱮᱱ ᱫᱚᱭ ᱦᱩᱭᱩᱜ ᱠᱟᱱᱟ ᱵᱷᱳᱞᱟ ᱥᱣᱟᱨᱛᱷᱤ᱾ ᱟᱨ ᱱᱚᱣᱟ ᱫᱚ ᱵᱷᱳᱞᱟ ᱥᱣᱟᱨᱛᱷᱤ ᱪᱮᱱᱮᱞ ᱨᱮ ᱢᱮᱱᱟᱜ ᱠᱟᱫᱟ ᱠᱚᱝᱠᱟᱭ ᱱᱟᱹᱧ ᱜᱤᱫᱟᱹᱨ ᱨᱮ᱾ ᱟᱨ ᱚᱱᱠᱟ ᱞᱮᱠᱟ ᱜᱮ ᱱᱚᱣᱟ ᱠᱚᱝᱠᱟᱭ ᱱᱟᱹᱧ ᱜᱤᱫᱟᱹᱨ 2 ᱦᱚᱸᱠᱚ ᱩᱰᱩᱠ ᱠᱟᱫᱟ, ᱩᱰᱩᱠ ᱞᱟᱹᱜᱤᱫ ᱠᱚ ᱦᱟᱸᱜ, ᱟᱨ ᱯᱨᱳᱢᱳ ᱵᱷᱤᱰᱤᱭᱳ ᱠᱚ ᱟᱣᱩᱴ ᱠᱟᱫᱟ, ᱡᱟᱦᱟᱸ ᱯᱷᱤᱞᱢ ᱚᱯᱷᱤᱥᱤᱭᱟᱞ ᱤᱭᱩᱴᱩᱵᱽ ᱪᱮᱱᱮᱞ ᱨᱮ ᱪᱟᱞᱟᱜ ᱛᱟᱵᱚᱱ ᱯᱮ᱾ ᱟᱨ ᱱᱚᱣᱟ ᱨᱮᱱ ᱥᱤᱝᱜᱟᱨ ᱫᱚᱭ ᱦᱩᱭᱩᱜ ᱠᱟᱱᱟ ᱨᱟᱡᱩ ᱥᱚᱨᱮᱱ ᱟᱨ ᱜᱤᱱᱤᱫᱤ ᱠᱤᱱ ᱥᱮᱨᱮᱧ ᱠᱟᱫᱟ᱾ ᱟᱨ ᱱᱚᱣᱟ ᱨᱮᱱ ᱮᱠᱴᱚᱨ ᱞᱮᱠᱟ ᱫᱚᱠᱤᱱ ᱠᱟᱹᱢᱤ ᱟᱠᱟᱫᱟ, ᱮᱠᱴᱚᱨ ᱞᱮᱠᱟ ᱫᱚᱠᱤᱱ ᱠᱟᱹᱢᱤ ᱟᱠᱟᱫᱟ ᱯᱷᱩᱞᱚᱢᱩᱱᱤ ᱦᱟᱸᱥᱫᱟ ᱟᱨ ᱫᱤᱯᱚᱠ ᱴᱩᱰᱩ, ᱡᱟᱦᱟᱸ ᱫᱚ ᱠᱚᱝᱠᱟᱭ ᱱᱟᱹᱧ ᱜᱤᱫᱟᱹᱨ 1 ᱨᱮᱵᱚᱱ ᱧᱮᱞ ᱞᱮᱫᱮ, ᱩᱱᱤ ᱠᱟᱱ ᱜᱮᱭᱟᱭ ᱦᱤᱨᱳ ᱫᱚ᱾ ᱟᱨ ᱢᱮᱱᱠᱷᱟᱡ ᱪᱮᱧᱡᱽ ᱮᱱᱟᱭ, ᱦᱤᱨᱳᱭᱤᱱ ᱫᱚᱭ ᱪᱮᱧᱡᱽ ᱮᱱ ᱛᱟᱵᱚᱱᱟ᱾ ᱟᱫᱚ ᱠᱚᱝᱠᱟᱭ ᱱᱟᱹᱧ ᱜᱤᱫᱟᱹᱨ 2 ᱯᱮ ᱧᱮᱧᱮᱞ ᱥᱟᱱᱟᱭᱮᱫ ᱯᱮ ᱠᱷᱟᱡ, ᱥᱤᱯᱨᱟᱹ ᱯᱷᱤᱞᱢ ᱚᱯᱷᱤᱥᱤᱭᱟᱞ ᱤᱭᱩᱴᱩᱵᱽ ᱪᱮᱱᱮᱞ, ᱚᱸᱰᱮ ᱪᱟᱞᱟᱣ ᱠᱟᱛᱮ ᱟᱯᱮ ᱠᱚᱝᱠᱟᱭ ᱱᱟᱹᱧ ᱜᱤᱫᱟᱹᱨ 2 ᱯᱮ ᱧᱟᱢ ᱫᱟᱲᱮᱭᱟᱜᱼᱟ᱾ ᱟᱨ ᱱᱚᱣᱟ ᱨᱮᱱ ᱢᱤᱣᱡᱤᱠ ᱫᱚ ᱦᱩᱭᱩᱜ ᱠᱟᱱᱟ ᱵᱷᱳᱞᱟ ᱥᱣᱟᱨᱛᱷᱤ, ᱟᱨ ᱯᱨᱚᱰᱭᱩᱥᱟᱨ ᱫᱚ ᱦᱩᱭᱩᱜ ᱠᱟᱱᱟ, ᱟᱨ ᱯᱨᱚᱰᱭᱩᱥᱟᱨ ᱫᱚ ᱦᱩᱭᱩᱜ ᱠᱟᱱᱟ ᱵᱷᱳᱞᱟ ᱥᱣᱟᱨᱛᱷᱤ ᱜᱮ, ᱩᱱᱤ ᱜᱮ᱾ ᱟᱨ ᱰᱟᱭᱨᱮᱠᱴᱟᱨ ᱦᱩᱭᱩᱜ ᱠᱟᱱᱟᱭ ᱵᱷᱳᱞᱟ ᱥᱣᱟᱨᱛᱷᱤ, ᱩᱱᱤ ᱜᱮ ᱤᱭᱟᱹᱣ ᱠᱟᱫᱟ᱾ ᱢᱮᱱᱠᱷᱟᱱ ᱱᱚᱣᱟ ᱠᱚᱝᱠᱟᱭᱤᱱᱟᱹᱧ 2 ᱨᱮᱫᱚ ᱮᱴᱟᱜ ᱮᱴᱟᱜ ᱤᱭᱟᱹ ᱠᱚ ᱦᱩᱭᱱᱟ, ᱢᱤᱣᱡᱤᱠ ᱦᱚᱸ ᱮᱴᱟᱜ ᱢᱤᱣᱡᱤᱠ ᱠᱟᱫᱟᱭ᱾ ᱟᱨ ᱦᱟᱱᱟᱴᱟᱜ ᱨᱮᱢᱟ ᱦᱮᱢᱟᱱᱛ ᱫᱟᱭ ᱢᱤᱣᱡᱤᱠ ᱞᱮᱫᱟ ᱠᱚᱝᱠᱟᱭᱤᱱᱟᱹᱧ ᱜᱤᱫᱟᱹᱨ 1 ᱨᱮᱢᱟ᱾ ᱟᱨ ᱴᱷᱤᱠ ᱜᱮᱭᱟ ᱜᱟᱛᱮ ᱠᱚ, ᱱᱤᱭᱟᱹ ᱜᱮ ᱱᱤᱭᱩᱡᱽ ᱛᱟᱦᱮᱸ ᱠᱟᱱᱟ᱾ ᱟᱨ ᱟᱯᱮ ᱪᱮᱱᱮᱞ, ᱟᱯᱮ ᱱᱤᱭᱟᱹ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱥᱟᱱᱛᱟᱞᱤ ᱞᱟᱭᱤᱵᱷ 24 ᱦᱚᱸ ᱥᱟᱵᱥᱠᱨᱟᱭᱤᱵᱽ ᱠᱟᱛᱟᱵᱚᱱ ᱯᱮ ᱟᱨ ᱥᱟᱶᱛᱮ ᱞᱟᱭᱤᱠ ᱛᱚᱨᱟᱣ ᱛᱟᱵᱚᱱ ᱯᱮ᱾ ᱟᱨ ᱱᱚᱝᱠᱟᱱᱟᱜ ᱵᱷᱤᱰᱤᱭᱳ ᱜᱮ ᱟᱯᱮ ᱠᱚ ᱛᱟᱞᱟᱛᱮ ᱟᱹᱰᱤ ᱩᱥᱟᱹᱨᱟ ᱩᱥᱟᱹᱨᱟᱧ ᱟᱹᱜᱩᱭ ᱛᱟᱵᱚᱱᱟ᱾ ᱴᱷᱤᱠ ᱜᱮᱭᱟ ᱜᱟᱛᱮ ᱠᱚ, ᱥᱟᱱᱟᱢ ᱠᱚᱜᱮ ᱡᱚᱦᱟᱨ᱾